ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱪᱟᱠᱩᱞᱤᱭᱟᱹ ᱫᱷᱚᱨᱢᱚᱥᱟᱞᱟ ᱨᱮ ᱢᱤᱫ ᱢᱟᱦᱟ ᱨᱮᱱᱟᱜ ᱦᱚᱞᱚᱝ ᱜᱟᱰᱟ ᱩᱰᱷᱟᱹᱣ ᱥᱮ ᱦᱮᱞᱢᱮᱞ ᱦᱩᱭᱩᱜ ᱠᱟᱱᱟ᱾ ᱫᱮᱞᱟᱵᱚᱱ ᱛᱚᱵᱮ ᱚᱱᱟ ᱚᱠᱚᱭᱟᱜ ᱟᱹᱭᱩᱨ ᱛᱮ ᱥᱮ ᱚᱠᱟ ᱠᱚᱨᱮᱱ ᱥᱟᱶᱦᱮᱫ ᱫᱚᱨᱚᱫᱤᱭᱟᱹ ᱠᱚ ᱥᱮᱴᱮᱨ ᱟᱠᱟᱱᱟ, ᱚᱱᱟ ᱨᱮᱱᱟᱜ ᱜᱮ ᱚᱲᱮ ᱚᱲᱯᱟᱛ ᱧᱮᱞ ᱥᱟᱸᱜᱮᱭᱟᱵᱚᱱ᱾ ᱛᱮᱦᱮᱧ ᱫᱚ ᱱᱚᱰᱮ ᱦᱚᱞᱚᱝ ᱜᱟᱰᱟ ᱜᱷᱟᱨᱚᱸᱡᱽ ᱯᱟᱦᱴᱟ ᱠᱷᱚᱱ ᱢᱤᱫ ᱦᱚᱞᱚᱝ ᱜᱟᱰᱟ ᱯᱟᱛᱷᱟᱢ ᱦᱮᱞᱢᱮᱞ ᱥᱟᱯᱲᱟᱣ ᱟᱠᱟᱱᱟ᱾ ᱱᱚᱣᱟ ᱵᱟᱠᱷᱨᱟ ᱜᱮ ᱱᱚᱰᱮ ᱢᱟᱱᱮ ᱟᱠᱷᱲᱟ ᱥᱟᱯᱲᱟᱣ ᱟᱠᱟᱱᱟ ᱟᱨ ᱱᱮᱣᱛᱟ ᱯᱮᱲᱟ ᱠᱚ ᱥᱮᱴᱮᱨ ᱟᱠᱟᱱᱟ᱾ ᱪᱮᱫ ᱠᱷᱟᱹᱛᱤᱨ ᱱᱚᱣᱟ ᱦᱮᱞᱢᱮᱞ ᱫᱚ ᱦᱟᱸᱜ? ᱱᱚᱣᱟ ᱦᱮᱞᱢᱮᱞ ᱫᱚ ᱦᱚᱞᱚᱝ ᱜᱟᱰᱟ ᱯᱟᱛᱷᱟᱢ, ᱡᱟᱦᱟᱸ ᱫᱚ ᱛᱟᱨᱟ ᱥᱮᱨᱢᱟᱠᱤᱭᱟᱹ ᱯᱟᱛᱷᱟᱢ ᱪᱷᱟᱯᱟ ᱦᱤᱡᱩᱜ ᱠᱟᱱᱟ᱾ ᱟᱫᱚ ᱱᱚᱣᱟ ᱨᱮ ᱟᱹᱰᱤ ᱟᱭᱢᱟ ᱚᱱᱚᱞᱤᱭᱟᱹ ᱠᱚ ᱡᱚᱲᱟᱣ ᱠᱟᱱᱟ ᱟᱨ ᱱᱚᱣᱟ ᱯᱟᱛᱷᱟᱢ ᱨᱮᱱᱟᱜ ᱟᱥᱚᱞ ᱡᱚᱥ ᱥᱟᱱᱟᱢ ᱦᱚᱲ ᱪᱮᱫ ᱞᱮᱠᱟ ᱨᱮᱠᱚ ᱵᱟᱲᱟᱭ ᱧᱟᱢᱟ, ᱚᱱᱟ ᱵᱟᱵᱚᱫ ᱜᱮ ᱱᱚᱣᱟ ᱟᱠᱷᱲᱟ ᱥᱟᱯᱲᱟᱣ ᱠᱟᱱᱟ᱾ ᱟᱨ ᱱᱚᱣᱟ ᱠᱟᱹᱢᱤ ᱨᱮ ᱡᱟᱦᱟᱸ ᱛᱤᱱᱟᱹᱜ ᱜᱮ ᱠᱚ ᱪᱷᱩᱴᱟᱹᱣ ᱟᱠᱟᱱ, ᱩᱱᱠᱩ ᱦᱚᱸ ᱱᱚᱣᱟ ᱟᱠᱚᱣᱟᱜ ᱠᱟᱹᱨᱫᱷᱟᱹᱱᱤ ᱛᱤᱱᱟᱹᱜ ᱦᱩᱭ ᱟᱠᱟᱱᱟ, ᱚᱱᱟ ᱦᱚᱲ ᱠᱚ ᱵᱟᱲᱟᱭ ᱧᱟᱢᱟ᱾ ᱚᱱᱠᱟ ᱞᱮᱠᱟᱛᱮ ᱱᱚᱣᱟ ᱦᱚᱞᱚᱝ ᱜᱟᱰᱟ ᱯᱟᱛᱷᱟᱢ ᱦᱮᱞᱢᱮᱞ ᱫᱚ ᱥᱟᱯᱲᱟᱣ ᱦᱩᱭ ᱟᱠᱟᱱᱟ᱾ ᱱᱚᱣᱟ ᱛᱮᱦᱮᱧ ᱱᱚᱣᱟ ᱪᱟᱠᱩᱞᱤᱭᱟᱹ ᱨᱮᱱᱟᱜ ᱚᱜᱽᱨᱮᱥᱮᱱ ᱵᱷᱚᱵᱚᱱ, ᱡᱟᱦᱟᱸ ᱫᱷᱚᱨᱢᱚᱥᱟᱞᱟ ᱠᱚ ᱢᱮᱛᱟᱜ ᱠᱟᱱᱟ, ᱱᱚᱰᱮ ᱦᱩᱰᱤᱧ ᱧᱚᱜ ᱡᱟᱦᱟᱸ ᱚᱰᱤᱴᱳᱨᱤᱭᱟᱢ ᱢᱮᱱᱟᱜᱼᱟ, ᱱᱚᱰᱮ ᱜᱮ ᱦᱚᱞᱚᱝ ᱜᱟᱰᱟ ᱜᱷᱟᱨᱚᱸᱡᱽ ᱯᱟᱛᱷᱟᱢ ᱠᱩᱢᱩᱴ ᱯᱟᱦᱴᱟ ᱠᱷᱚᱱ ᱛᱮᱦᱮᱧ ᱦᱮᱞᱢᱮᱞ ᱫᱚᱦᱚ ᱞᱮᱱ ᱛᱟᱦᱮᱸ ᱠᱟᱱᱟ᱾ ᱟᱨ ᱱᱚᱣᱟ ᱦᱮᱞᱢᱮᱞ ᱫᱚᱦᱚ ᱨᱮᱱᱟᱜ ᱢᱩᱠᱠᱷᱚ ᱩᱫᱽᱫᱮᱥᱥᱚ ᱫᱚ ᱦᱩᱭᱩᱜ ᱠᱟᱱᱟ, ᱪᱮᱫ ᱞᱮᱠᱟᱨᱮ ᱟᱵᱚᱨᱤᱱ ᱱᱩᱠᱩ ᱨᱟᱭᱴᱟᱨᱥ ᱠᱚ ᱥᱮ ᱚᱱᱚᱞᱤᱭᱟᱹ ᱠᱚ, ᱩᱱᱠᱩ ᱞᱟᱦᱟ ᱥᱮᱫ ᱵᱚᱱ ᱵᱟᱲᱦᱟᱣ ᱨᱮᱱᱟᱜ ᱥᱮ ᱦᱟᱨᱟ ᱵᱩᱨᱩᱜ ᱞᱟᱹᱜᱤᱫ ᱩᱱᱠᱩ ᱢᱤᱫᱴᱟᱝ ᱴᱷᱟᱶ ᱵᱚᱱ ᱮᱢ ᱫᱟᱲᱮ ᱟᱠᱚᱣᱟ, ᱚᱱᱟ ᱢᱩᱠᱠᱷᱚ ᱩᱫᱽᱫᱮᱥᱥᱚ᱾ ᱚᱱᱟ ᱥᱟᱶᱛᱮ ᱟᱵᱚ ᱥᱟᱶᱛᱟ ᱨᱮᱱᱟᱜ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱟᱨ ᱟᱵᱚᱣᱟᱜ ᱡᱟᱦᱟᱸ ᱜᱮ ᱵᱩᱜᱤ ᱛᱮᱭᱟᱜ ᱵᱟᱹᱲᱤᱡᱟᱜ ᱛᱮ, ᱵᱟᱹᱲᱤᱡᱟᱜ ᱠᱚ ᱚᱱᱚᱞᱤᱭᱟᱹ ᱠᱚ ᱡᱟᱦᱟᱸ ᱟᱠᱚᱣᱟᱜ ᱚᱱᱛᱚᱨ ᱜᱟᱹᱦᱤᱨ ᱠᱷᱚᱱ ᱟᱹᱭᱠᱟᱹᱣ ᱡᱤᱱᱤᱥ ᱡᱟᱦᱟᱸ ᱠᱚ ᱥᱚᱫᱚᱨᱮᱫ ᱠᱟᱱ ᱥᱟᱶᱛᱟ ᱞᱟᱹᱜᱤᱫ ᱛᱮ, ᱟᱫᱚ ᱚᱱᱟ ᱠᱚ ᱡᱤᱱᱤᱥ ᱡᱮᱢᱚᱱ ᱯᱟᱹᱴᱷᱩᱣᱟᱹ ᱠᱚ ᱥᱮ ᱱᱩᱠᱩ ᱟᱵᱚᱨᱮᱱ ᱥᱟᱶᱛᱟ ᱨᱮᱱ ᱦᱚᱲ ᱠᱚ ᱡᱚᱛᱚ ᱠᱚ ᱯᱟᱲᱦᱟᱣ ᱛᱟᱵᱚᱱ, ᱱᱚᱣᱟ ᱠᱚ ᱡᱟᱦᱟᱸ ᱡᱚᱥ ᱢᱮᱱᱟᱜᱼᱟ, ᱱᱚᱣᱟ ᱠᱚ ᱪᱮᱫ ᱞᱮᱠᱟᱨᱮ ᱟᱨᱦᱚᱸ ᱱᱚᱣᱟ ᱵᱚᱱ ᱜᱮᱞᱮ ᱵᱤᱞᱤ ᱦᱚᱪᱚᱭᱟ᱾ ᱢᱟᱱᱮ ᱟᱵᱚ ᱯᱟᱛᱷᱟᱢ ᱡᱩᱫᱤ ᱵᱚᱱ ᱵᱮᱱᱟᱣᱮᱫ ᱠᱷᱟᱱ ᱫᱚ ᱩᱱᱠᱩ ᱯᱟᱛᱷᱟᱢ ᱠᱚ ᱪᱮᱫ ᱞᱮᱠᱟ ᱵᱟᱹᱲᱛᱤ ᱦᱚᱲ ᱠᱚ ᱯᱟᱲᱦᱟᱣᱟ᱾ ᱱᱤᱛᱚᱜᱟᱜ ᱡᱮ ᱥᱚᱢᱚᱭ ᱨᱮ ᱡᱟᱦᱟᱸ ᱢᱤᱫᱴᱟᱝ ᱡᱟᱦᱟᱸ ᱥᱚᱢᱚᱥᱥᱟ ᱧᱮᱞ ᱧᱟᱢᱚᱜ ᱠᱟᱱᱟ, ᱟᱹᱰᱤᱜᱟᱱ ᱚᱞᱪᱤᱠᱤ ᱛᱮ ᱟᱹᱣᱨᱤ ᱠᱚ ᱪᱮᱫ ᱜᱮ ᱛᱟᱵᱚᱱᱟ᱾ ᱱᱚᱣᱟ ᱢᱤᱫᱴᱟᱝ ᱪᱮᱫ ᱦᱚᱪᱚ ᱨᱮᱱᱟᱜ ᱫᱟᱹᱭᱠᱟᱹ ᱚᱱᱟ ᱥᱟᱱᱟᱢ ᱠᱚᱣᱟᱜ ᱠᱟᱱᱟ᱾ ᱱᱚᱣᱟ ᱠᱚᱦᱚᱸ ᱚᱱᱟ ᱟᱵᱚ ᱛᱟᱞᱟᱨᱮ ᱞᱟᱹᱭ ᱪᱟᱯᱟᱞ ᱪᱮᱫ ᱞᱮᱠᱟᱨᱮ ᱦᱚᱲ ᱟᱹᱛᱩ ᱟᱹᱛᱩ ᱵᱚᱱ ᱪᱮᱫ ᱦᱚᱪᱚ ᱠᱚᱣᱟ, ᱱᱚᱣᱟ ᱪᱮᱛᱟᱱ ᱨᱮ ᱢᱤᱫᱴᱟᱝ ᱪᱟᱨᱪᱟ ᱦᱩᱭᱱᱟ᱾ ᱟᱨ ᱱᱚᱰᱮ ᱯᱟᱛᱷᱟᱢ ᱠᱚ ᱡᱟᱦᱟᱸ ᱠᱚ ᱥᱟᱯᱲᱟᱣᱮᱫ ᱛᱟᱵᱚᱱᱟ, ᱠᱷᱚᱨᱚᱪ ᱠᱷᱚᱨᱪᱟ ᱟᱹᱰᱤ ᱛᱮᱫ ᱠᱚ ᱟᱱᱟᱴᱚᱜ ᱠᱟᱱᱟ᱾ ᱪᱮᱫᱟᱜ ᱟᱵᱚ ᱯᱟᱹᱴᱷᱩᱣᱟᱹ ᱠᱚ, ᱯᱟᱲᱦᱟᱣ ᱦᱚᱲ ᱠᱚ ᱠᱚᱢᱚᱜᱚᱜ ᱠᱟᱱᱟ, ᱟᱨ ᱯᱩᱭᱥᱟᱹ ᱠᱚᱢᱚᱜ ᱠᱟᱱᱛᱮ ᱚᱱᱟ ᱠᱚᱨᱮ ᱟᱱᱟᱴ ᱦᱤᱡᱩᱜ ᱠᱟᱱᱟ᱾ ᱚᱱᱟᱛᱮ ᱡᱮᱢᱚᱱ ᱟᱵᱚᱨᱮᱱ ᱯᱟᱲᱦᱟᱣ ᱞᱟᱹᱜᱤᱫ ᱛᱮ ᱪᱮᱫ ᱞᱮᱠᱟ ᱢᱚᱱᱮ ᱱᱚᱣᱟ ᱥᱮᱫ ᱵᱚᱱ ᱞᱟᱣᱮᱨ ᱦᱚᱪᱚᱭ ᱛᱟᱠᱚᱣᱟ, ᱯᱟᱛᱷᱟᱢ ᱯᱟᱲᱦᱟᱣ ᱥᱮᱫ, ᱱᱚᱣᱟ ᱤᱫᱤ ᱠᱟᱛᱮᱫ ᱦᱚᱸ ᱪᱟᱨᱪᱟ ᱛᱮᱦᱮᱧᱟᱜ ᱦᱩᱭᱱᱟ᱾ ᱟᱨ ᱱᱚᱣᱟ ᱯᱟᱛᱷᱟᱢ ᱫᱚ ᱦᱩᱭᱱᱟ 16 ᱥᱮᱨᱢᱟ ᱨᱮ ᱵᱚᱞᱚ ᱟᱠᱟᱱᱟ᱾ ᱟᱨ 2008 ᱥᱟᱹᱦᱤᱛ ᱨᱮ ᱱᱚᱣᱟ ᱫᱚ ᱵᱟᱹᱭᱥᱟᱹᱠᱷ ᱠᱩᱱᱟᱹᱢᱤ ᱨᱮ ᱮᱛᱚᱦᱚᱵ ᱞᱮᱱ ᱛᱟᱦᱮᱸ ᱠᱟᱱᱟ᱾ ᱟᱨ ᱚᱱᱟ ᱛᱟᱭᱚᱢ ᱫᱚ 2019 ᱨᱮ ᱱᱚᱣᱟ ᱫᱚ ᱟᱨᱮᱱᱟᱭ ᱧᱟᱢ ᱟᱠᱟᱫᱟ᱾ ᱮᱱᱠᱷᱟᱱ ᱞᱟᱦᱟ ᱛᱮᱱᱟᱜ ᱤᱥᱩ ᱫᱚ ᱞᱮᱠᱷᱟ ᱫᱚ ᱚᱱᱟ ᱫᱚ ᱵᱟᱹᱛᱤᱞ ᱟᱠᱟᱱᱟ᱾ ᱟᱨ 2019 ᱠᱷᱚᱱ ᱱᱚᱣᱟ ᱫᱚ ᱱᱟᱣᱟ ᱞᱮᱠᱟᱛᱮ ᱞᱮᱠᱷᱟ ᱦᱩᱭᱩᱜ ᱠᱟᱱᱟ, ᱛᱤᱱᱟᱹᱜ ᱞᱮᱠᱷᱟ ᱦᱩᱭᱮᱱᱟ ᱢᱮᱱᱛᱮ᱾ ᱚᱱᱟ ᱫᱚ ᱥᱟᱦᱤᱛᱛᱚ ᱮᱠᱟᱰᱮᱢᱤ ᱤᱠᱟᱹᱧ ᱛᱟᱵᱚᱱᱟᱯᱮ᱾ ᱟᱨ ᱱᱚᱣᱟ ᱫᱚ ᱟᱨᱮᱱᱟᱭᱟᱜ ᱱᱤᱭᱚᱢ ᱞᱮᱠᱟᱛᱮ᱾ ᱛᱤᱱᱟᱹᱜ ᱡᱟᱭᱜᱟ ᱨᱮ ᱱᱚᱣᱟ ᱯᱟᱹᱣᱲᱤ ᱜᱤᱰᱤ ᱟᱠᱟᱫ ᱦᱚᱞᱚᱝ ᱜᱟᱰᱟ ᱛᱮᱦᱮᱧ? ᱦᱚᱞᱚᱝ ᱜᱟᱰᱟ ᱫᱚ ᱱᱤᱛᱚᱜ ᱫᱚ ᱜᱚᱴᱟ ᱜᱮ᱾ ᱟᱨ ᱱᱚᱰᱮ ᱡᱮᱢᱚᱱ ᱠᱚᱞᱭᱟᱱ ᱤᱭᱩᱱᱤᱵᱷᱟᱨᱥᱤᱴᱤ ᱨᱮ ᱱᱚᱰᱮ ᱥᱤᱞᱮᱵᱟᱥ ᱨᱮ ᱥᱮᱞᱮᱫ ᱢᱮᱱᱟᱜᱼᱟ᱾ ᱱᱚᱰᱮ PhD scholar ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱠᱚ ᱱᱚᱣᱟ ᱨᱮ ᱟᱨᱴᱤᱠᱮᱞ ᱠᱚ ᱮᱢ ᱮᱫᱟ, ᱚᱱᱚᱞ ᱠᱚ ᱮᱢ ᱮᱫᱟ, ᱨᱤᱥᱟᱨᱪ ᱟᱨᱴᱤᱠᱮᱞ ᱠᱚ ᱮᱢ ᱮᱫᱟ᱾ ᱟᱨ ᱩᱱᱠᱩ ᱰᱚᱠᱴᱚᱨᱮᱴ ᱨᱮᱱᱟᱜ ᱡᱟᱦᱟᱸ ᱜᱨᱮᱥ ᱢᱟᱨᱠ ᱠᱚ ᱧᱟᱢᱟ, ᱡᱟᱦᱟᱸ ᱛᱤᱱᱟᱹᱜ ᱜᱮ ᱦᱮᱱᱟᱜ ᱛᱟᱠᱚᱣᱟ, ᱟᱨ ᱚᱱᱟ ᱠᱚ ᱧᱟᱢ ᱮᱫᱟ᱾ ᱚᱱᱟ ᱥᱟᱞᱟᱜ ᱛᱮ ᱢᱟᱨᱟᱝ ᱡᱤᱱᱤᱥ ᱫᱚ ᱦᱩᱭᱩᱜ ᱠᱟᱱᱟ, ᱱᱚᱣᱟ ᱯᱩᱛᱷᱤ ᱚᱞ ᱨᱮ ᱥᱮ ᱚᱱᱚᱞ ᱚᱞ ᱨᱮ ᱱᱩᱠᱩᱣᱟᱜ ᱢᱤᱫᱴᱟᱝ ᱢᱚᱱᱮ ᱡᱤᱣᱤ ᱨᱮ ᱩᱫᱽᱜᱟᱹᱣ ᱥᱮᱴᱮᱨ ᱟᱠᱟᱱᱟ᱾ ᱚᱱᱟᱜᱮ ᱢᱟᱨᱟᱝ ᱡᱤᱱᱤᱥ᱾ ᱱᱚᱣᱟ ᱦᱚᱞᱚᱝ ᱜᱟᱰᱟ ᱨᱤᱱᱤᱡ ᱫᱤᱥᱟᱹ ᱩᱫᱩᱜᱤᱡ ᱥᱮ ᱮᱰᱵᱷᱟᱭᱡᱟᱨ ᱞᱮᱠᱟᱛᱮ ᱡᱟᱦᱟᱸ ᱦᱚᱞᱚᱝ ᱜᱟᱰᱟ ᱯᱟᱛᱷᱟᱢ ᱤᱫᱤ ᱠᱟᱛᱮ ᱡᱟᱦᱟᱸ ᱠᱚ ᱮᱴᱠᱮᱴᱚᱬᱮ ᱦᱩᱭᱩᱜ ᱠᱟᱱᱟ, ᱚᱱᱟ ᱟᱵᱚ ᱵᱟᱦᱨᱮ ᱠᱷᱚᱱ ᱫᱚ ᱵᱟᱝᱵᱚ ᱵᱩᱡᱽ ᱫᱟᱲᱮᱭᱟᱜ ᱠᱟᱱᱟ᱾ ᱢᱮᱱᱠᱷᱟᱱ ᱱᱚᱣᱟ ᱨᱮ ᱡᱟᱦᱟᱸᱭ ᱠᱚ ᱮᱰᱤᱴᱟᱨ ᱥᱮ ᱥᱟᱯᱲᱮᱫ ᱠᱚ ᱢᱮᱱᱟᱜ ᱠᱚᱣᱟ ᱟᱨ ᱡᱟᱦᱟᱸ ᱠᱩᱢᱩᱴ ᱢᱮᱱᱟᱭᱟ, ᱚᱱᱟ ᱠᱚ ᱨᱮᱱᱟᱜ ᱮᱴᱠᱮᱴᱚᱬᱮ ᱫᱚ ᱩᱱᱠᱩ ᱟᱹᱰᱤ ᱱᱟᱯᱟᱭ ᱠᱚ ᱵᱩᱡᱮᱜᱼᱟ᱾ ᱟᱨ ᱡᱚᱛᱚ ᱠᱷᱚᱱ ᱱᱚᱣᱟ ᱱᱤᱛᱚᱜ ᱟᱵᱚᱣᱟᱜ ᱚᱥᱩᱵᱤᱫᱷᱟ ᱫᱚ ᱱᱚᱣᱟ ᱠᱟᱱᱟ, ᱢᱤᱫᱴᱟᱝ ᱯᱟᱛᱷᱟᱢ ᱨᱮᱱᱟᱜ ᱟᱵᱚᱣᱟᱜ ᱥᱟᱶᱦᱮᱫ ᱥᱮ ᱯᱟᱹᱨᱥᱤ ᱞᱟᱹᱜᱤᱫ ᱪᱮᱫ ᱢᱚᱦᱚᱛ ᱢᱮᱱᱟᱜᱼᱟ, ᱟᱵᱚᱨᱤᱱ ᱦᱚᱲ ᱚᱱᱟ ᱠᱚ ᱴᱷᱤᱠ ᱥᱟᱺᱦᱤᱡ ᱵᱟᱝᱵᱚᱱ ᱵᱩᱡᱽ ᱫᱟᱲᱮᱭᱟᱜ ᱠᱟᱱᱟ᱾ ᱟᱨ ᱵᱟᱝᱵᱚᱱ ᱵᱩᱡᱽ ᱫᱟᱲᱮᱭᱟᱜ ᱠᱟᱱ ᱠᱷᱟᱹᱛᱤᱨ ᱛᱮ ᱚᱱᱟ ᱠᱚ ᱴᱷᱤᱠ ᱥᱟᱺᱦᱤᱡ ᱵᱟᱝᱵᱚᱱ ᱯᱟᱲᱦᱟᱣᱮᱫᱼᱟ᱾ ᱛᱮᱦᱮᱧ ᱪᱮᱫ ᱵᱤᱥᱚᱭ ᱠᱟᱛᱮ ᱱᱚᱣᱟ ᱯᱨᱳᱜᱨᱟᱢ? ᱱᱚᱣᱟ ᱫᱚ ᱛᱮᱦᱮᱧ ᱱᱚᱜᱼᱚ ᱱᱟ ᱯᱟᱛᱷᱟᱢ ᱨᱮᱱᱟᱜ ᱟᱵᱚᱣᱟᱜ ᱫᱤᱱᱟᱹᱢ ᱡᱤᱭᱚᱱ ᱨᱮ ᱪᱮᱫ ᱞᱟᱹᱠᱛᱤ ᱠᱟᱱᱟ, ᱪᱮᱫᱟᱜ ᱱᱚᱣᱟ ᱯᱟᱛᱷᱟᱢ ᱟᱵᱚ ᱯᱟᱲᱦᱟᱣ ᱫᱚᱨᱠᱟᱨ ᱥᱮ ᱪᱷᱟᱯᱟ ᱫᱚᱨᱠᱟᱨ, ᱱᱚᱣᱟ ᱫᱚ ᱢᱤᱫᱴᱟᱝ ᱥᱟᱶᱦᱮᱫ ᱨᱮᱱᱟᱜ ᱟᱸᱫᱳᱲ ᱨᱮᱱᱟᱜ ᱢᱤᱰᱤᱭᱟᱢ ᱠᱟᱱᱟ᱾ ᱟᱨ ᱱᱚᱣᱟ ᱯᱟᱛᱷᱟᱢ ᱛᱮᱜᱮ ᱟᱵᱚᱣᱟᱜ ᱵᱚᱨᱛᱚᱢᱟᱱ ᱚᱵᱚᱥᱛᱷᱟ ᱥᱮ ᱡᱟᱦᱟᱸ ᱚᱠᱛᱚ ᱨᱮ ᱱᱚᱣᱟ ᱯᱟᱛᱷᱟᱢ ᱢᱤᱫᱴᱟᱝ ᱪᱷᱟᱯᱟᱜ ᱠᱟᱱᱟ, ᱩᱱ ᱡᱚᱠᱷᱚᱡ ᱡᱟᱹᱛᱤ ᱯᱟᱹᱨᱥᱤ ᱥᱮ ᱟᱵᱚᱨᱮᱱ ᱦᱚᱲ ᱠᱚᱣᱟᱜ ᱪᱮᱫ ᱞᱮᱠᱟ ᱥᱩᱵᱤᱫᱷᱟ ᱚᱥᱩᱵᱤᱫᱷᱟ, ᱪᱮᱫ ᱦᱟᱞᱟᱛ ᱨᱮ ᱢᱮᱱᱟᱜ ᱠᱚᱣᱟ, ᱚᱱᱟ ᱠᱚ ᱟᱹᱰᱤᱜᱟᱱᱮ ᱥᱚᱫᱚᱨᱟ᱾ ᱥᱟᱶᱛᱮ ᱟᱵᱚᱣᱟᱜ ᱥᱟᱶᱦᱮᱫ ᱨᱮ ᱡᱟᱦᱟᱸ ᱫᱟᱢᱟᱱ ᱠᱟᱹᱦᱱᱤ ᱠᱚ, ᱠᱩᱫᱩᱢ ᱠᱚ ᱥᱮ ᱟᱨᱚ ᱚᱱᱚᱬᱦᱮ ᱠᱚ, ᱱᱟᱣᱟ ᱱᱟᱣᱟ ᱚᱱᱚᱬᱦᱮ ᱠᱚ ᱨᱟᱠᱟᱵ ᱦᱤᱡᱩᱜ ᱠᱟᱱᱟ, ᱩᱱᱠᱩᱣᱟᱜ ᱠᱟᱛᱷᱟ ᱟᱵᱚ ᱚᱸᱰᱮ ᱵᱚᱱ ᱵᱟᱰᱟᱭ ᱫᱟᱲᱮᱭᱟᱜᱼᱟ᱾ ᱟᱨ ᱚᱱᱟ ᱠᱷᱚᱱ ᱟᱵᱚ ᱵᱚᱱ ᱴᱷᱟᱹᱣᱠᱟᱹ ᱫᱟᱲᱮᱭᱟᱜᱼᱟ ᱡᱮ ᱟᱵᱚᱣᱟᱜ ᱯᱟᱹᱨᱥᱤ ᱥᱟᱶᱦᱮᱫ ᱫᱚ ᱞᱟᱦᱟᱱᱛᱤ ᱥᱮᱫ ᱪᱟᱞᱟᱜ ᱠᱟᱱᱟ ᱥᱮ ᱵᱟᱝ᱾ ᱟᱵᱚᱣᱟᱜ ᱥᱟᱶᱦᱮᱫ ᱟᱠᱷᱲᱟ ᱨᱮ ᱛᱤᱨᱞᱟᱹ ᱠᱚᱣᱟᱜ ᱮᱱᱮᱢ᱾ ᱥᱟᱶᱦᱮᱫ ᱨᱮ ᱱᱤᱛᱚᱜ ᱫᱚ ᱛᱤᱨᱞᱟᱹ ᱠᱚᱦᱚᱸ ᱢᱟᱲᱟᱝ ᱥᱮᱫ, ᱞᱟᱯᱷᱟᱝ ᱥᱮᱫ ᱵᱚᱱ ᱦᱮᱡ ᱤᱫᱤᱜ ᱠᱟᱱ ᱜᱮᱭᱟ᱾ ᱟᱹᱰᱤ ᱜᱟᱱ ᱛᱤᱨᱞᱟᱹ ᱱᱤᱛᱚᱜ ᱫᱚ ᱚᱞ ᱵᱮᱞ ᱨᱮ ᱢᱮᱱᱟᱜ ᱠᱚᱣᱟ᱾ ᱟᱠᱚᱣᱟᱜ ᱚᱱᱚᱞ ᱛᱟᱞᱟᱛᱮ, ᱠᱟᱹᱦᱱᱤ ᱛᱟᱞᱟᱛᱮ, ᱚᱱᱚᱬᱦᱮ ᱛᱟᱞᱟᱛᱮ ᱱᱚᱜᱼᱚᱭ ᱜᱚᱴᱟ ᱜᱮᱵᱚᱱ ᱧᱮᱞ ᱧᱟᱢᱮᱫ ᱠᱚᱜᱮᱭᱟ᱾ ᱯᱟᱛᱷᱟᱢ ᱠᱚᱨᱮ ᱦᱚᱸ ᱠᱚ ᱥᱚᱫᱚᱨᱮᱫ ᱜᱮᱭᱟ, ᱯᱚᱛᱚᱵ ᱠᱚᱦᱚᱸ ᱩᱪᱷᱟᱹᱱᱚᱜ ᱠᱟᱱ ᱜᱮᱭᱟ᱾ ᱟᱨ ᱱᱚᱜᱼᱚ ᱱᱚᱝᱠᱟ ᱦᱮᱞᱢᱮᱞ ᱠᱚᱨᱮ ᱦᱚᱸ ᱱᱚᱜᱼᱚᱭ ᱵᱚᱱ ᱦᱮᱡ ᱥᱮᱴᱮᱨᱚᱜ ᱠᱟᱱ ᱜᱮᱭᱟ᱾ ᱢᱟᱲᱟᱝ ᱞᱮᱠᱟ ᱫᱚ ᱛᱤᱨᱞᱟᱹ ᱠᱚ ᱯᱟᱹᱪᱷᱞᱟᱹ ᱨᱮ ᱵᱟᱹᱱᱩᱜ ᱵᱚᱱᱟ, ᱱᱤᱛᱚᱜ ᱫᱚ ᱢᱟᱲᱟᱝ ᱥᱮᱫ ᱞᱟᱦᱟ ᱦᱤᱡᱩᱜ ᱠᱟᱱᱟ ᱵᱚᱱ᱾ ᱟᱨ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱠᱚ ᱥᱟᱸᱜᱮᱜᱼᱟ ᱛᱤᱨᱞᱟᱹ ᱠᱚ, ᱤᱧᱟᱹᱜ ᱟᱸᱥ ᱢᱮᱱᱟᱜᱼᱟ᱾ ᱟᱨ ᱱᱚᱣᱟ ᱚᱞ ᱵᱮᱞ ᱛᱟᱞᱟᱛᱮ, ᱱᱚᱝᱠᱟᱱᱟᱜ ᱦᱮᱞᱢᱮᱞ ᱨᱮ ᱛᱤᱱᱟᱹᱜ ᱜᱟᱱ ᱩᱫᱽᱜᱟᱹᱣ ᱧᱟᱢᱟ ᱠᱚ ᱱᱟᱣᱟ ᱚᱱᱚᱞᱤᱭᱟᱹ ᱠᱚ? ᱦᱮᱸ, ᱧᱟᱢᱚᱜ ᱠᱟᱱ ᱜᱮᱭᱟ᱾ ᱱᱚᱝᱠᱟᱱᱟᱜ ᱦᱮᱞᱢᱮᱞ ᱨᱮᱜᱮ ᱩᱨᱩᱢ ᱩᱯᱨᱩᱢ ᱟᱨ ᱦᱚᱲ ᱥᱟᱞᱟᱜ ᱧᱟᱯᱟᱢ ᱜᱟᱞᱚᱪ ᱦᱚᱸ ᱦᱩᱭᱩᱜ ᱠᱟᱱᱟ᱾ ᱟᱨ ᱦᱟᱸᱰᱮ ᱱᱟᱰᱮᱱᱟᱜ ᱠᱟᱛᱷᱟ ᱠᱚ ᱵᱟᱰᱟᱭᱚᱜ ᱠᱟᱱᱟ, ᱵᱮᱣᱨᱟ ᱠᱚ ᱵᱟᱰᱟᱭᱚᱜ ᱠᱟᱱᱟ᱾ ᱟᱨ ᱚᱞ ᱵᱮᱞ ᱛᱟᱞᱟ ᱛᱮᱦᱚᱸ ᱟᱵᱚᱣᱟᱜ ᱡᱟᱦᱟᱸ ᱠᱩᱠᱢᱩ ᱩᱭᱦᱟᱹᱨ, ᱯᱟᱛᱷᱟᱢ ᱠᱚᱨᱮ, ᱮᱴᱟᱜ ᱠᱚᱨᱮ ᱠᱷᱚᱱ ᱠᱚ ᱦᱮᱡ ᱠᱚᱜ ᱠᱷᱟᱱ, ᱩᱱᱤ ᱴᱷᱮᱱ ᱚᱱᱟ ᱟᱨᱴᱤᱠᱮᱞ ᱠᱚᱢ ᱮᱢ ᱫᱟᱲᱮᱭᱟᱜᱼᱟ᱾ ᱚᱱᱟ ᱦᱚᱸ ᱢᱤᱫᱴᱤᱡ ᱤᱭᱟᱹ ᱢᱮᱱᱟᱜᱼᱟ, ᱚᱱᱟ ᱦᱚᱸ ᱡᱟᱹᱨᱤᱭᱟᱹ ᱠᱟᱱᱟ᱾ ᱮᱯᱮᱢ ᱪᱟᱯᱟᱞ ᱨᱮᱱᱟᱜ ᱟᱠᱷᱲᱟ ᱦᱚᱸ ᱠᱟᱱᱟ ᱟᱨ ᱧᱟᱯᱟᱢ ᱨᱮᱱᱟᱜ ᱟᱠᱷᱲᱟ ᱦᱚᱸ ᱠᱟᱱᱟ᱾ ᱟᱨ ᱟᱠᱚ ᱟᱠᱚᱣᱟᱜ ᱡᱟᱦᱟᱸ ᱩᱭᱦᱟᱹᱨ, ᱚᱱᱟ ᱠᱚ ᱮᱯᱮᱢ ᱪᱟᱯᱟᱞ ᱠᱟᱱᱟ, ᱚᱱᱟ ᱦᱚᱸ ᱱᱚᱝᱠᱟᱱᱟᱜ ᱦᱮᱞᱢᱮᱞ ᱠᱚᱨᱮ ᱜᱮ ᱧᱮᱞ ᱧᱟᱢᱚᱜ ᱠᱟᱱᱟ᱾ ᱠᱟᱛᱷᱟ ᱨᱮ ᱢᱮᱱᱟᱜᱼᱟ, ᱥᱟᱦᱟᱣ ᱞᱮᱠᱷᱟᱱ ᱜᱮᱢ ᱞᱟᱦᱟᱜᱼᱟ᱾ ᱟᱨ ᱚᱱᱟ ᱞᱟᱦᱟ ᱛᱮᱦᱮᱧ ᱦᱚᱞᱚᱝ ᱜᱟᱰᱟ ᱯᱟᱛᱷᱟᱢ ᱵᱟᱹᱭ ᱵᱟᱹᱭ ᱛᱮ 16 ᱥᱮᱨᱢᱟ ᱞᱮᱵᱮᱫ ᱠᱮᱫᱟᱭ᱾ ᱟᱨ ᱱᱚᱣᱟ ᱦᱚᱞᱚᱝ ᱜᱟᱰᱟ ᱯᱟᱛᱷᱟᱢ ᱫᱚ 2008 ᱥᱟᱞ ᱨᱮ ᱪᱟᱪᱚ ᱠᱟᱛᱮ ᱛᱟᱲᱟᱢᱮ ᱮᱛᱚᱦᱚᱵ ᱞᱮᱫᱟ ᱟᱨ 2019 ᱥᱟᱞ ᱨᱮ RNI register ᱧᱟᱢ ᱠᱟᱛᱮ ᱛᱮᱦᱮᱧ ᱦᱚᱲ ᱠᱚ ᱥᱟᱢᱟᱝ ᱨᱮ ᱥᱚᱫᱚᱨ ᱟᱠᱟᱱᱟ᱾ ᱟᱨ ᱱᱚᱣᱟ ᱦᱚᱞᱚᱝ ᱜᱟᱰᱟ ᱯᱟᱛᱷᱟᱢ ᱫᱚ ᱮᱰᱤᱴᱚᱨ ᱢᱳᱦᱚᱱ ᱪᱚᱸᱫᱽᱨᱚ ᱵᱟᱥᱠᱮᱭᱟᱜ ᱫᱩᱫᱮᱞᱟᱛᱮ ᱥᱮ ᱟᱹᱭᱩᱨ ᱥᱩᱛᱩᱜ ᱛᱮ ᱛᱮᱦᱮᱧ ᱱᱚᱣᱟ ᱩᱰᱷᱟᱹᱣ ᱟᱠᱷᱲᱟ ᱥᱮ ᱦᱮᱞᱢᱮᱞ ᱦᱩᱭᱩᱜ ᱠᱟᱱᱟ᱾ ᱟᱨ ᱱᱚᱣᱟ ᱥᱟᱱᱟᱢ ᱞᱮᱠᱟᱱ ᱥᱟᱶᱦᱮᱫ ᱫᱚᱨᱚᱫᱤᱭᱟᱹ ᱠᱚ ᱥᱚᱦᱚᱨ ᱥᱮᱴᱮᱨ ᱠᱟᱛᱮ ᱱᱚᱣᱟ ᱦᱮᱞᱢᱮᱞ ᱠᱚ ᱥᱟᱹᱠᱷᱤ ᱥᱚᱵᱷᱟ ᱟᱠᱟᱫᱼᱟ᱾ ᱛᱮᱦᱮᱧ ᱦᱚᱞᱚᱝ ᱜᱟᱰᱟ ᱩᱱᱟᱹᱜ ᱜᱮ ᱩᱯᱨᱩᱢ ᱟᱠᱟᱱᱟᱭ ᱦᱚᱲ ᱠᱚ ᱥᱟᱢᱟᱝ ᱨᱮ, ᱡᱟᱦᱟᱸ ᱠᱚᱞᱞᱟᱱᱤ ᱤᱭᱩᱱᱤᱵᱷᱟᱨᱥᱤᱴᱤ ᱨᱮᱦᱚᱸ ᱥᱮᱞᱮᱫ ᱟᱠᱟᱱᱟᱭ, ᱟᱹᱰᱤ ᱜᱚᱴᱟᱝ PhD percent ᱦᱚᱸ ᱱᱚᱣᱟ ᱦᱚᱞᱚᱝ ᱜᱟᱰᱟ ᱛᱮᱠᱚ PhD ᱮᱫᱟ ᱠᱚ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ TV᱾